असल मुद्दा तो आदिवासियों का आरक्षण को छीनना है, जो कि भाजपा आरएसएस शुरुआत के समय से करना चाह रही है, तभी वो आदिवासी को वनवासी बता रही है। मैं आज इस मंच से इस जनजाति महाकुंभ को कहना चाहता हूं, कांग्रेस के जमाने में जनजातियों के कल्याण का कुल बजट 28,000 करोड़। जरा जोर से बोलिए, कितना था भाई? 28,000 करोड़। जोर से बोलिए, कितना था? ᱡᱟᱦᱟᱸ ᱫᱚ ᱫᱤᱞᱞᱤ ᱨᱮ 24/5/2026 ᱦᱤᱞᱳᱜ ᱵᱤᱡᱮᱯᱤ ᱠᱮᱱᱫᱨᱚ ᱥᱚᱨᱠᱟᱨ ᱥᱮᱫ ᱠᱷᱚᱱᱟᱜ ᱟᱹᱫᱤᱵᱟᱹᱥᱤ ᱡᱟᱦᱟᱸ ᱛᱤᱱᱟᱹᱜ ᱞᱟᱹᱴᱩ ᱞᱟᱹᱴᱩ ᱥᱚᱝᱜᱚᱴᱷᱚᱱ ᱢᱮᱱᱟᱜ ᱠᱚ ᱛᱟᱵᱚᱱᱟ, ᱟᱹᱫᱤᱵᱟᱹᱥᱤ ᱡᱟᱦᱟᱸ ᱱᱮᱛᱟ ᱢᱚᱱᱛᱨᱤ ᱠᱚ ᱦᱮᱱᱟᱜ ᱠᱚ ᱛᱟᱵᱚᱱᱟ, ᱩᱱᱠᱩ ᱠᱚ ᱚᱸᱰᱮ ᱫᱮᱞᱟ ᱟᱫ ᱠᱚ ᱛᱟᱦᱮᱱᱟ ᱫᱤᱞᱞᱤ ᱨᱮ᱾ ᱟᱨ ᱱᱚᱣᱟ ᱢᱮᱱ ᱠᱟᱛᱮ ᱫᱮᱞᱟ ᱟᱫ ᱠᱚ ᱛᱟᱦᱮᱱᱟ, ᱡᱟᱦᱟᱸ ᱫᱚ ᱚᱸᱰᱮ ᱰᱤᱞᱤᱥᱴᱤᱝ ᱠᱮ ᱱᱟᱢ ᱯᱟᱨ ᱟᱹᱫᱤᱵᱟᱹᱥᱤ ᱠᱚ ᱵᱩᱞᱟᱭᱟ ᱜᱟᱭᱟ ᱛᱷᱟ᱾ ᱰᱤᱞᱤᱥᱴᱤᱝ ᱧᱩᱛᱩᱢ ᱛᱮ ᱚᱸᱰᱮ ᱠᱚ ᱦᱚᱦᱚᱣᱟᱫ ᱠᱚᱣᱟ᱾ ᱟᱨ ᱚᱸᱰᱮ ᱥᱟᱱᱟᱢ ᱛᱚ ᱱᱚᱰᱮ ᱠᱷᱚᱡ ᱟᱹᱰᱤ ᱟᱸᱴ ᱟᱵᱚᱨᱮᱱ ᱦᱚᱸ ᱡᱷᱟᱲᱠᱷᱚᱸᱰ ᱠᱷᱚᱱᱟᱜ ᱦᱚᱸ ᱵᱟᱹᱲᱤᱡ ᱚᱠᱚᱡ ᱱᱮᱛᱟ ᱠᱚ ᱥᱮᱱ ᱞᱮᱱ ᱛᱟᱵᱚᱱᱟ, ᱟᱹᱰᱤ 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 ᱞᱟᱹᱴᱩ ᱞᱟᱹᱴᱩ ᱱᱮᱛᱟ, ᱡᱟᱦᱟᱸ ᱫᱚ ᱩᱱᱠᱩ ᱟᱠᱚ ᱫᱤᱞᱞᱤ ᱨᱮ ᱢᱟᱱᱮ ᱟᱹᱫᱤᱵᱟᱹᱥᱤ ᱟᱹᱰᱤ ᱜᱚᱨᱵ ᱠᱮ ᱥᱟᱛ, ᱟᱹᱫᱤᱵᱟᱹᱥᱤ ᱠᱮ ᱥᱟᱛ, ᱟᱹᱫᱤᱵᱟᱹᱥᱤ ᱢᱚᱱᱮ ᱠᱟᱛᱮ ᱠᱚ ᱪᱟᱞᱟᱣ ᱞᱮᱱᱟ, ᱢᱮᱱᱠᱷᱟᱱ ᱫᱤᱞᱞᱤ ᱠᱷᱚᱱᱟᱜ ᱩᱱᱠᱩ ᱚᱸᱰᱮ ᱵᱚᱱᱵᱟᱥᱤ ᱢᱮᱱ ᱠᱟᱛᱮ ᱫᱮᱭᱟ ᱨᱮ ᱫᱷᱟᱵᱵᱟ ᱞᱟᱜᱟᱣ ᱠᱟᱛᱮ ᱠᱚ ᱦᱮᱡ ᱮᱱᱟ᱾ ᱟᱨ ᱛᱤᱦᱤᱧ ᱦᱟᱹᱵᱤᱡ ᱛᱷᱤᱨ ᱜᱮ ᱦᱮᱱᱟᱜ ᱠᱚ ᱛᱟᱵᱚᱱᱟ, ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱦᱮᱱᱟᱜ ᱠᱚ ᱛᱟᱵᱚᱱᱟ᱾ ᱟᱨ ᱚᱱᱟ ᱧᱩᱛᱩᱢ ᱛᱮ ᱨᱟᱸᱪᱤ ᱨᱮ ᱟᱵᱚ ᱟᱹᱫᱤᱵᱟᱹᱥᱤ ᱯᱩᱨᱟᱹ ᱚᱢᱤᱛ ᱥᱟᱦᱟᱣᱟᱜ ᱵᱤᱨᱳᱫᱷ ᱞᱟᱹᱜᱤᱫ ᱛᱮ ᱚᱸᱰᱮ ᱠᱚ ᱟᱬᱜᱚᱭᱮᱱᱟ ᱨᱳᱰ ᱨᱮ᱾ ᱟᱯᱮ ᱯᱮ ᱧᱮᱞ ᱫᱟᱲᱮᱭᱟᱜ ᱠᱚᱣᱟ ᱱᱩᱠᱩ ᱛᱤᱱᱟᱹᱜ ᱠᱚ ᱚᱸᱰᱮ ᱟᱹᱫᱤᱵᱟᱹᱥᱤ ᱭᱟᱜ ᱧᱩᱛᱩᱢ ᱛᱮ ᱡᱟᱦᱟᱸ ᱠᱚ ᱫᱮᱞᱟ ᱞᱮᱜᱼᱟ ᱟᱨ ᱰᱤᱞᱤᱥᱴᱤᱝ ᱧᱩᱛᱩᱢ ᱛᱮ ᱚᱸᱰᱮ, ᱢᱮᱱᱠᱷᱟᱱ ᱚᱱᱩᱥᱩᱪᱤᱛ ᱡᱚᱱᱡᱟᱛᱤ ᱡᱟᱦᱟᱸ 28,000 करोड़। वो आदिवासी भाई बहनों को मैं कहना चाहती हूँ कि क्यों यही बनवासी सुनने के लिए आप लोग दिल्ली गए हुए थे, एक चुटकी वोट के लिए? चप्पल से गिरा दिए, गृह मंत्री है। अरे तो क्या करे, गृह मंत्री है तो अच्छे अच्छे काम करे, हम लोगों को मिलाने का काम करे। ये तो हमेशा तोड़ते आए हैं, कभी हिंदू मुस्लिम करके, कभी सिख ईसाई करके, कभी ईसाई सरना करके। ये सब क्या हो रहा है? भाजपा आरएसएस की साजिश नहीं चलेगी, नहीं चलेगी, नहीं चलेगी। भाजपा आरएसएस की साजिश नहीं चलेगी, नहीं चलेगी, नहीं चलेगी। आदिवासियों को वनवासी कहना बंद करो, बंद करो, बंद करो। देश के 12 करोड़ आदिवासियों का अस्तित्व जंगली वनवासी के अलावा दूसरा कुछ नहीं है, यही कहना चाहते हैं। मतलब इनडायरेक्टली आदिवासियों को जंगली कहा गया। इसीलिए हम लोग इसका विरोध कर रहे हैं। हम वनवासी नहीं हैं, हम आदिवासी हैं और हम इस देश के मूल निवासी हैं। वनवासी मतलब क्या होता है? वनों में निवास करने वाले। वन में तो आदिवासी के साथ साथ अन्य समुदाय भी निवास करते हैं, तो फिर हम में और उनमें क्या फर्क रह जाएगा? जल जमीन का बात करें तो हमारी जितना है उतना क्या है अमित शाह जी का? क्यों बोलेंगे मुझे अथी वनवासी? वनवासी तो वो है। आदिवासी को बनाना चाहता है, तोड़ना चाहता है। अरे भाई, आपको लाना है तो हम चाहते हैं कि यदि आप डीलिस्टिंग कराना है, धर्म कोड लाइए, धर्म कोड आएगा, ऑटोमेटिक डीलिस्टिंग हो जाएगा। जब इनके भगवान पैदा नहीं हुए थे, कोई भी धर्म का भगवान पैदा नहीं हुआ था, तब से हमारे पुरखे भारत में रहते हैं। आदिवासी शब्द से इतर अगर कोई दूसरा नाम से हमें संबोधन करेगा तो हमें तो मतलब तकलीफ होगा ना। और ये कुछ हजार आदिवासियों को उसने संबोधन नहीं किया। वो 14 करोड़ जो 2011 का जो सेंसस है, उसमें जो हमारा जो संख्या है, उसको डायरेक्ट उस पर ᱡᱚᱱᱡᱟᱛᱤ ᱥᱟᱝᱥᱠᱨᱤᱛ ᱥᱚᱝᱜᱚᱢ ᱧᱩᱛᱩᱢ ᱛᱮ ᱢᱤᱫᱴᱮᱱ ᱟᱭᱳᱡᱚᱱ ᱦᱩᱭ ᱞᱮᱱᱟ, ᱡᱟᱦᱟᱸ ᱫᱚ RSS ᱟᱜ ᱧᱩᱛᱩᱢ ᱛᱮ ᱟᱨ ᱡᱚᱱᱡᱟᱛᱤ ᱥᱩᱨᱚᱠᱪᱷᱟ ᱢᱚᱧᱪ ᱟᱜ ᱫᱮᱞᱟ ᱛᱮ ᱚᱸᱰᱮ ᱢᱤᱫᱴᱮᱱ ᱫᱩᱯᱲᱩᱵ ᱛᱟᱦᱮᱸ ᱠᱟᱱᱟ᱾ ᱫᱤᱞᱞᱤ ᱨᱮ ᱢᱟᱨᱟᱝ ᱨᱮᱞᱤ ᱛᱟᱦᱮᱸ ᱠᱟᱱᱟ, ᱭᱟᱱᱤ ᱰᱤᱞᱤᱥᱴᱤᱝ ᱧᱩᱛᱩᱢ ᱛᱮ, ᱡᱟᱦᱟᱸ ᱫᱚ ᱰᱤᱞᱤᱥᱴᱤᱝ ᱫᱚ ᱱᱚᱣᱟ ᱫᱚ ᱠᱟᱱᱟ, ᱡᱟᱦᱟᱸ ᱟᱭᱟᱜ ᱢᱩᱞ ᱫᱷᱚᱨᱚᱢ ᱠᱷᱚᱱᱟᱜ ᱮᱴᱟᱜ ᱟᱠᱟᱱᱟᱭ, ᱡᱟᱦᱟᱸ ᱫᱚ ᱤᱥᱟᱹᱭ ᱨᱮ, ᱢᱩᱥᱞᱤᱢ ᱨᱮ ᱪᱟᱞᱟᱣ ᱟᱠᱟᱱᱟ, ᱩᱱᱠᱩ ᱠᱚ ᱡᱟᱦᱟᱸ ᱫᱚ ᱚᱱᱟ ᱚᱱᱩᱥᱩᱪᱤᱛ ᱡᱚᱱᱡᱟᱛᱤ, ST ᱨᱮᱭᱟᱜ ᱫᱟᱨᱡᱟ ᱡᱟᱦᱟᱸ ᱠᱚ ᱧᱟᱢᱮᱜᱼᱟ, ᱚᱱᱟ ᱨᱮᱭᱟᱜ ᱟᱨᱚᱠᱪᱷᱚᱱ ᱡᱟᱦᱟᱸ ᱠᱚ ᱧᱟᱢ ᱮᱫᱟ, ᱚᱱᱟ ᱠᱷᱚᱱᱟᱜ ᱩᱱᱠᱩ ᱵᱚᱧᱪᱤᱛ ᱠᱚ ᱞᱟᱹᱜᱤᱫ ᱟᱨ ᱚᱱᱟ ᱠᱷᱚᱱᱟᱜ ᱚᱪᱚᱜ ᱠᱚ ᱞᱟᱹᱜᱤᱫ ᱛᱮ᱾ ᱛᱚ ᱰᱤᱞᱤᱥᱴᱤᱝ ᱫᱚ ᱱᱟᱦᱟᱜ ᱱᱚᱣᱟ ᱠᱟᱱᱟ, ᱚᱱᱟ ᱧᱩᱛᱩᱢ ᱛᱮ ᱟᱹᱰᱤ ᱢᱟᱨᱟᱝ ᱨᱟᱡᱽᱱᱤᱛᱤᱠ ᱥᱚᱲᱭᱚᱱᱛᱨᱚ ᱠᱟᱱᱟ ᱱᱚᱣᱟ ᱫᱚ, ᱡᱟᱦᱟᱸ ᱟᱵᱚ ᱟᱹᱫᱤᱵᱟᱹᱥᱤ ᱢᱩᱪᱟᱹᱫ ᱵᱚᱱ ᱨᱮᱭᱟᱜ᱾ ᱟᱹᱫᱤᱵᱟᱹᱥᱤ ᱫᱚ ᱡᱟᱦᱟᱸ ᱠᱟᱱᱟ, ᱚᱱᱟ ᱫᱷᱩᱲᱤ ᱫᱷᱟᱹᱨᱛᱤ, ᱡᱟᱦᱟᱸ ᱱᱚᱣᱟ ᱫᱷᱟᱹᱨᱛᱤ ᱡᱚᱠᱷᱚᱱ ᱵᱮᱱᱟᱣ ᱠᱟᱱᱟ, ᱩᱱ ᱠᱷᱚᱱᱟᱜ ᱟᱵᱚ ᱟᱹᱫᱤᱵᱟᱹᱥᱤ ᱱᱚᱰᱮ ᱯᱩᱭᱞᱩ ᱵᱚᱱ ᱵᱟᱥᱤᱱᱫᱟᱣ ᱠᱟᱱᱟ᱾ ᱟᱵᱚ ᱟᱹᱫᱤᱵᱟᱹᱥᱤ, ᱩᱱᱠᱩ ᱜᱮ ᱟᱹᱫᱤᱵᱟᱹᱥᱤ ᱫᱚ ᱠᱟᱱᱟ ᱵᱚᱱ᱾ ᱢᱮᱱᱠᱷᱟᱱ ᱱᱩᱭ ᱠᱮᱱᱫᱨᱚ ᱥᱚᱨᱠᱟᱨ ᱟᱵᱚ ᱪᱮᱛᱟᱱ ᱨᱮ ᱱᱚᱝᱠᱟᱱ ᱢᱤᱫᱴᱮᱱ ᱥᱚᱲᱭᱚᱱᱛᱨᱚ ᱟᱨ ᱨᱟᱡᱽᱱᱤᱛᱤ ᱜᱮ ᱪᱟᱞᱟᱣᱮᱜᱼᱟ, ᱡᱟᱦᱟᱸ ᱫᱚ ᱟᱵᱚᱣᱟᱜ ᱢᱩᱞ ᱡᱟᱦᱟᱸ ᱟᱹᱫᱤᱵᱟᱹᱥᱤ ᱯᱟᱦᱪᱟᱱ ᱠᱟᱱ ᱛᱟᱵᱚᱱᱟ, ᱟᱵᱚ ᱱᱚᱰᱮ ᱨᱤᱱᱤᱡ ᱢᱩᱞ ᱦᱚᱲ ᱠᱟᱱᱟ ᱵᱚᱱ, ᱢᱩᱞ ᱣᱟᱥᱤ ᱠᱟᱱᱟ ᱵᱚᱱ, ᱚᱱᱟ ᱯᱟᱦᱪᱟᱱ ᱢᱮᱴᱟᱣ ᱞᱟᱹᱜᱤᱫ ᱛᱮ ᱱᱩᱭ ᱠᱩᱨᱩᱢᱩᱴᱩ ᱨᱮ ᱦᱮᱱᱟᱭᱟ᱾ ᱟᱨ ᱚᱱᱟᱛᱮ ᱰᱤᱞᱤᱥᱴᱤᱝ ᱧᱩᱛᱩᱢ ᱛᱮ ᱫᱤᱞᱞᱤ ᱨᱮᱭ ᱫᱮᱞᱟᱣᱟᱜ ᱠᱚᱣᱟ᱾ ᱟᱨ ᱢᱮᱱᱠᱷᱟᱱ ᱚᱸᱰᱮ ᱫᱮᱭᱟ ᱨᱮ ᱫᱷᱟᱵᱵᱟ ᱞᱟᱜᱟᱣ ᱠᱟᱛᱮ, ᱡᱟᱦᱟᱸ ᱫᱚ ᱵᱚᱱᱵᱟᱥᱤ ᱨᱮᱭᱟᱜ ᱫᱷᱟᱵᱵᱟ, ᱡᱟᱦᱟᱸ ᱫᱚ ᱠᱚ ᱢᱮᱛᱟᱜ ᱠᱟᱱᱟ ᱵᱤᱨ ᱦᱚᱲ, ᱵᱤᱨ ᱨᱮᱱ ᱢᱟᱱᱣᱟ ᱢᱮᱱ ᱠᱟᱛᱮ ᱟᱵᱚ ᱚᱸᱰᱮ ᱠᱷᱚᱱ ᱠᱚ ᱠᱩᱞ ᱠᱟᱜ ᱠᱚᱣᱟ᱾ ᱢᱮᱱᱠᱷᱟᱱ ᱛᱤᱦᱤᱧ ᱦᱟᱹᱵᱤᱡ ᱱᱩᱠᱩ ᱡᱟᱦᱟᱸ ᱛᱤᱱᱟᱹᱜ ᱟᱵᱚ ᱟᱹᱫᱤᱵᱟᱹᱥᱤ, ᱢᱟᱱᱮ ᱥᱟᱱᱛᱷᱟᱞ ᱞᱤᱰᱟᱨ ᱠᱚ ᱛᱟᱦᱮᱸ ᱠᱟᱱᱟ, ᱥᱟᱱᱛᱷᱟᱞ ᱡᱟᱹᱛᱤ, ᱥᱟᱱᱛᱷᱟᱞ ᱡᱟᱦᱟᱸ ᱵᱚᱱ ᱱᱮᱛᱟ ᱠᱚ ᱛᱟᱦᱮᱸ ᱠᱟᱱ ᱛᱟᱵᱚᱱᱟ, ᱟᱵᱚ ᱱᱤᱛ ᱦᱟᱹᱵᱤᱡ ᱪᱩᱯ ᱜᱮ ᱢᱮᱱᱟᱜ ᱠᱚᱣᱟ᱾ ᱢᱮᱱᱠᱷᱟᱱ ᱟᱨᱦᱚᱸ ᱟᱹᱰᱤ ᱟᱹᱰᱤ ᱥᱚᱝᱜᱚᱴᱷᱚᱱ ᱱᱩᱠᱩ ᱫᱤᱞᱞᱤ ᱨᱮ ᱠᱷᱚᱱᱟᱜ ᱦᱮᱡ ᱠᱟᱛᱮ, ᱡᱟᱦᱟᱸ ᱫᱚ ᱫᱤᱞᱞᱤ ᱡᱟᱦᱟᱸ ᱠᱚ ᱥᱮᱱ ᱞᱮᱱᱟ ᱩᱱᱠᱩ ᱫᱚ ᱵᱟᱝᱟ, ᱱᱚᱰᱮ ᱡᱟᱦᱟᱸ ᱵᱟᱝ ᱠᱚ ᱥᱮᱱ ᱞᱮᱱᱟ ᱩᱱᱠᱩ ᱨᱟᱸᱪᱤ ᱨᱮ ᱩᱱᱠᱩ ᱵᱤᱨᱳᱫᱷ ᱯᱨᱚᱫᱚᱨᱥᱚᱱ ᱠᱚ ᱩᱫᱩᱜ ᱠᱮᱜᱼᱟ, ᱡᱟᱦᱟᱸ ᱫᱚ ᱚᱢᱤᱛ ᱥᱟᱦᱟᱣᱟᱜ ᱵᱤᱨᱳᱫᱷ ᱨᱮ ᱚᱢᱤᱛ ᱥᱟᱦᱟᱣᱟᱜ ᱯᱩᱛᱞᱟ ᱦᱚᱸᱠᱚ ᱫᱚᱦᱚᱱ ᱠᱮᱜᱼᱟ ᱟᱨ ᱩᱱᱤ ᱪᱟᱯᱯᱚᱞ ᱛᱮ, ᱡᱩᱛᱟᱹ ᱛᱮ ᱫᱚᱢᱮ ᱩᱱᱤᱭᱟᱜ ᱯᱩᱛᱞᱟ ᱠᱚ ᱫᱟᱞ ᱠᱮᱜᱼᱟ᱾ ᱛᱚ ᱱᱚᱣᱟ ᱫᱚ ᱪᱮᱫᱟᱜ? ᱱᱚᱣᱟ ᱫᱚ ᱚᱱᱟ ᱤᱫᱽᱨᱤ ᱛᱮ, ᱡᱟᱦᱟᱸ ᱫᱚ ᱟᱞᱮ ᱟᱹᱫᱤᱵᱟᱹᱥᱤ ᱠᱷᱚᱱᱟᱜ ᱟᱢᱮᱢ ᱵᱚᱧᱪᱤᱛ ᱮᱫ ᱞᱮᱭᱟ, ᱟᱹᱫᱤᱵᱟᱹᱥᱤ ᱟᱞᱮᱭᱟᱜ ᱢᱩᱞ ᱯᱮᱦᱪᱟᱱ ᱟᱞᱮᱢ ᱢᱮᱴᱟᱣ ᱨᱮᱭᱟᱜ ᱠᱩᱨᱩᱢᱩᱴᱩ ᱨᱮ ᱦᱮᱱᱟᱢᱟ, ᱡᱟᱦᱟᱸ ᱫᱚ ᱟᱞᱮ ᱵᱚᱱᱵᱟᱥᱤᱢ ᱢᱮᱛᱟ ᱞᱮ ᱠᱟᱱᱟ᱾ ᱟᱨ ᱵᱚᱱᱵᱟᱥᱤ ᱢᱮᱱ ᱠᱟᱛᱮ ᱟᱵᱚᱭ ᱥᱚᱢᱵᱳᱫᱷᱚᱱ ᱠᱮᱫ ᱛᱟᱵᱚᱱᱟ᱾ ᱫᱤᱞᱞᱤ ᱡᱟᱦᱟᱸ ᱚᱱᱟ ᱠᱟᱨᱭᱟᱠᱨᱚᱢ ᱛᱟᱦᱮᱸ ᱠᱟᱱᱟ, ᱚᱸᱰᱮ ᱢᱟᱨᱟᱝ ᱯᱮᱲᱟ ᱞᱮᱠᱟᱛᱮ ᱚᱢᱤᱛ ᱥᱟᱦ, ᱟᱵᱚ ᱠᱮᱱᱫᱨᱚ ᱨᱤᱱᱤᱡ ᱜᱨᱤᱦ ᱢᱚᱱᱛᱨᱤ ᱠᱟᱱᱟᱭ, ᱩᱱᱤ ᱠᱚ ᱦᱚᱦᱚᱣᱟᱫᱮ ᱛᱟᱦᱮᱱᱟ᱾ ᱟᱨ ᱩᱱᱤ ᱚᱸᱰᱮ ᱡᱟᱦᱟᱸ ᱛᱤᱱᱟᱹᱜ ᱟᱵᱚ ᱡᱷᱟᱲᱠᱷᱚᱸᱰ ᱠᱷᱚᱱᱟᱜ ᱫᱚ ᱵᱟᱝᱟ, ᱟᱥᱟᱢ, ᱩᱲᱤᱥᱥᱟ, ᱵᱤᱦᱟᱨ, ᱵᱟᱝᱜᱟᱞ ᱠᱷᱚᱱᱟᱜ ᱥᱟᱨᱟ ᱥᱴᱮᱴ ᱠᱷᱚᱱᱟᱜ ᱚᱸᱰᱮ ᱠᱚ ᱥᱮᱴᱮᱨ ᱠᱚ ᱛᱟᱦᱮᱸ ᱠᱟᱱᱟ, ᱡᱟᱦᱟᱸ ᱫᱚ ᱟᱹᱰᱤ ᱜᱚᱨᱵ ᱠᱮ ᱥᱟᱛ, ᱟᱹᱰᱤ ᱜᱚᱨᱵ ᱠᱮ ᱥᱟᱛ ᱡᱟᱦᱟᱸ ᱫᱚ ᱟᱵᱚᱣᱟᱜ ᱦᱩᱸᱰᱟᱹ ᱡᱩᱲᱩ ᱦᱟᱹᱴᱤᱧᱚᱜ ᱠᱟᱱᱟ᱾ ᱟᱨ ᱡᱟᱦᱟᱸ ᱟᱵᱚ ᱡᱟᱦᱟᱸ ᱫᱷᱚᱨᱚᱢ ᱠᱚ ᱵᱚᱫᱚᱞ ᱟᱠᱟᱫ ᱦᱚᱲ, ᱩᱱᱠᱩ ᱠᱚ ᱱᱟᱦᱟᱜ ᱵᱚᱞᱮ ᱠᱚᱥᱴᱚ ᱠᱚ ᱵᱩᱡᱷᱟᱹᱣᱟ, ᱛᱟᱠᱤ ᱩᱱᱠᱩ ᱚᱸᱰᱮ ᱠᱷᱚᱱᱟᱜ ᱠᱚ ᱰᱤᱞᱤᱥᱴᱤᱝ ᱠᱚᱣᱟ, ᱡᱟᱦᱟᱸ ᱫᱚ ᱢᱩᱞ ᱟᱠᱚᱣᱟᱜ ᱯᱮᱦᱪᱟᱱ ᱠᱚ ᱟᱫ ᱟᱠᱟᱫᱼᱟ᱾ ᱛᱚ ᱚᱱᱩᱥᱩᱪᱤᱛ ᱡᱚᱱᱡᱟᱛᱤ ᱭᱟᱱᱤ ᱮᱥᱴᱤ ᱨᱮᱭᱟᱜ ᱫᱟᱨᱡᱟ ᱠᱷᱚᱱᱟᱜ ᱩᱱᱠᱩ ᱠᱚ ᱵᱚᱧᱪᱤᱛ ᱠᱚᱣᱟ᱾ ᱱᱚᱣᱟ ᱢᱮᱱ ᱠᱟᱛᱮ ᱟᱹᱰᱤ ᱜᱚᱨᱚᱵ ᱠᱮ ᱥᱟᱛ ᱟᱵᱚ ᱚᱸᱰᱮ ᱵᱚᱱ ᱥᱮᱴᱮᱨ ᱞᱮᱱᱟ᱾ ᱢᱮᱱᱠᱷᱟᱱ ᱩᱱᱠᱩ ᱚᱸᱰᱮ ᱚᱢᱤᱛ ᱥᱟᱦ ᱡᱟᱦᱟᱸ ᱜᱨᱤᱦ ᱢᱚᱱᱛᱨᱤ ᱠᱟᱱᱟ, ᱩᱱᱤ ᱱᱚᱣᱟ ᱠᱟᱛᱷᱟ ᱛᱮ ᱪᱩᱯ ᱜᱮ ᱛᱟᱦᱮᱱᱟ ᱟᱨ ᱢᱤᱫ ᱥᱚᱵᱫ ᱵᱟᱝ ᱩᱰᱩᱠ ᱞᱮᱱ ᱛᱟᱭᱟ ᱩᱱᱤᱭᱟᱜ ᱢᱚᱪᱟ ᱠᱷᱚᱱᱟᱜ᱾ ᱛᱚ ᱟᱯᱮ ᱱᱚᱰᱮ ᱱᱟᱦᱟᱜ ᱧᱮᱞ ᱛᱟᱵᱚᱱ ᱯᱮ᱾ हुए थे एक चुटकी वोट के लिए। चप्पल से क्यों मारती है? गृह मंत्री है। अरे तो क्या करे, गृह मंत्री है तो अच्छे अच्छे काम करे, हम लोगों को मिलाने का काम करे। ये तो हमेशा तोड़ते आए हैं, कभी हिंदू मुस्लिम करके, कभी सिख ईसाई करके, कभी ईसाई सरना करके। ये सब क्या हो रहा है? भाजपा आरएसएस की साजिश नहीं चलेगी, नहीं चलेगी, नहीं चलेगी। भाजपा आरएसएस की साजिश नहीं चलेगी, नहीं चलेगी, नहीं चलेगी। आदिवासियों को वनवासी कहना बंद करो, बंद करो, बंद करो। देश के 12 करोड़ आदिवासियों का अस्तित्व जंगली वनवासी के अलावा दूसरा कुछ नहीं है, यही कहना चाहते हैं। मतलब इनडायरेक्टली आदिवासियों को जंगली कहा गया। इसीलिए हम लोग इसका विरोध कर रहे हैं। हम वनवासी नहीं हैं, हम आदिवासी हैं और हम इस देश के मूल निवासी हैं। वनवासी मतलब क्या होता है? वनों में निवास करने वाले। वन में तो आदिवासी के साथ साथ अन्य समुदाय भी निवास करते हैं, तो फिर हम में और उनमें क्या फर्क रह जाएगा? जल जमीन का बात करें तो हमारी जितना है उतना क्या है वो अमित शाह जी का? क्यों बोलेंगे मुझे अथी, वनवासी? वनवासी तो वो है। आदिवासी को चूतिया बनाना चाहता है, तोड़ना चाहता है। अरे भाई, आपको लाना है तो हम चाहते हैं कि यदि आप डीलिस्टिंग कराना है, धर्म कोड लाइए, धर्म कोड आएगा, ऑटोमेटिक डीलिस्टिंग। ᱵᱷᱤᱰᱤᱭᱳ ᱠᱞᱤᱯᱥ ᱱᱟᱥᱮᱱᱟᱜ᱾ ᱟᱨ ᱡᱟᱦᱟᱸ ᱱᱚᱣᱟ ᱵᱷᱤᱰᱤᱭᱳ ᱠᱞᱤᱯᱥ ᱯᱮ ᱧᱮᱞ ᱠᱮᱜᱼᱟ, ᱤᱱᱟᱹ ᱠᱟᱛᱮ ᱯᱟᱥᱮᱡ ᱯᱮ ᱵᱩᱡᱷᱟᱹᱣ ᱜᱮᱭᱟ ᱡᱮ ᱵᱚᱞᱮ ᱱᱚᱣᱟ ᱫᱚ ᱯᱩᱨᱟᱹ ᱩᱱᱤ ᱚᱢᱤᱛ ᱥᱟᱦ ᱟᱵᱚ ᱜᱨᱤᱦ ᱢᱚᱱᱛᱨᱤ ᱧᱩᱛᱩᱢ ᱛᱮ ᱟᱵᱚ ᱥᱟᱱᱛᱟᱞ ᱥᱚᱢᱩᱫᱟᱭ, ᱡᱟᱦᱟᱸ ᱫᱚ ST, ᱚᱱᱩᱥᱩᱪᱤᱛ ᱡᱚᱱᱡᱟᱛᱤ ᱡᱟᱦᱟᱸ ᱫᱚᱵᱚᱱ ᱞᱮᱠᱷᱟᱜ ᱠᱟᱱᱟ, ᱡᱟᱦᱟᱸ ᱫᱚ ᱟᱹᱫᱤᱵᱟᱹᱥᱤ, ᱱᱩᱠᱩ ᱠᱚ ᱟᱹᱰᱤ ᱜᱮ ᱨᱟᱹᱜᱤ ᱟᱹᱲᱤᱥ ᱦᱮᱱᱟᱜ ᱠᱚᱣᱟ, ᱡᱟᱦᱟᱸ ᱫᱚ ᱩᱱᱤᱭᱟᱜ ᱯᱩᱛᱞᱟ ᱨᱮ ᱟᱹᱰᱤ ᱟᱸᱴ ᱡᱩᱛᱟᱹ ᱛᱮ, ᱪᱟᱯᱯᱚᱞ ᱛᱮ ᱫᱟᱞ ᱠᱟᱛᱮ ᱟᱨ ᱩᱱᱤᱭᱟᱜ ᱯᱩᱛᱞᱟ ᱠᱚ ᱫᱚᱦᱚᱱ ᱠᱮᱫ ᱛᱟᱭᱟ᱾ ᱟᱨ ᱱᱚᱣᱟ ᱦᱚᱸᱠᱚ ᱢᱮᱛᱟᱭ ᱠᱟᱱᱟ, ᱡᱟᱵ ᱛᱟᱠ ᱟᱢ ᱱᱚᱣᱟ ᱡᱟᱦᱟᱸᱢ ᱵᱷᱟᱥᱚᱱ ᱵᱟᱡᱤ ᱟᱠᱟᱫᱼᱟ, ᱱᱚᱣᱟ ᱨᱮᱭᱟᱜ ᱣᱟᱯᱟᱥ ᱵᱟᱢ ᱦᱟᱛᱟᱣ ᱮᱫᱟ, ᱟᱨ ᱡᱟᱦᱟᱸ ᱟᱹᱫᱤᱵᱟᱹᱥᱤ ᱴᱷᱮᱱ ᱡᱩᱫᱤ ᱤᱠᱟᱹ ᱵᱟᱢ ᱠᱚᱭ ᱠᱟᱱᱟ, ᱛᱚ ᱱᱚᱣᱟ ᱡᱷᱟᱲᱠᱷᱚᱸᱰ ᱛᱮ ᱵᱟᱝᱞᱮ ᱵᱚᱞᱚ ᱦᱚᱪᱚᱣᱟᱢᱟ, ᱱᱚᱣᱟ ᱡᱷᱟᱲᱠᱷᱚᱸᱰ ᱛᱮ ᱵᱟᱝᱞᱮ ᱵᱚᱞᱚ ᱦᱚᱪᱚᱣᱟᱢᱟ᱾ ᱪᱮᱫᱟᱜ ᱥᱮ ᱟᱞᱮ ᱫᱚ ᱟᱹᱫᱤᱵᱟᱹᱥᱤ ᱠᱟᱱᱟᱞᱮ, ᱱᱚᱣᱟ ᱫᱷᱟᱹᱨᱛᱤ ᱨᱤᱱᱤᱡ ᱯᱨᱚᱛᱷᱚᱢ ᱢᱟᱱᱣᱟ ᱠᱟᱱᱟᱞᱮ, ᱟᱨ ᱛᱤᱦᱤᱧ ᱟᱢ ᱱᱚᱣᱟ ᱫᱷᱩᱲᱤ ᱫᱷᱟᱹᱨᱛᱤ ᱠᱷᱚᱱᱟᱜ ᱟᱢ ᱢᱮᱴᱟᱣ ᱞᱮ ᱞᱟᱹᱜᱤᱫ ᱟᱨ ᱟᱞᱮ ᱟᱹᱫᱤᱵᱟᱹᱥᱤ ᱨᱮᱭᱟᱜ ᱯᱮᱦᱪᱟᱱ ᱟᱢ ᱢᱩᱪᱟᱹᱫ ᱞᱟᱹᱜᱤᱫ ᱟᱢᱮᱢ ᱠᱩᱨᱩᱢᱩᱴᱩᱭᱮᱫ ᱠᱟᱱᱟ, ᱱᱚᱣᱟ ᱨᱟᱡᱽᱱᱤᱛᱤᱠ ᱫᱚ ᱵᱟᱝᱞᱮ ᱪᱟᱞᱟᱣ ᱦᱚᱪᱚ ᱛᱟᱢᱟ᱾ ᱚᱱᱟ ᱠᱷᱟᱹᱛᱤᱨ ᱛᱮ ᱟᱯᱮ ᱱᱚᱰᱮ ᱵᱷᱤᱰᱤᱭᱳ ᱠᱞᱤᱯᱥ ᱯᱮ ᱧᱮᱞᱮᱫ ᱠᱟᱱᱟ ᱡᱮ ᱱᱩᱠᱩ ᱛᱤᱱᱟᱹᱜ ᱩᱱᱤ ᱩᱯᱚᱨ ᱨᱮ ᱨᱟᱹᱜᱤ ᱟᱹᱲᱤᱥ ᱢᱮᱱᱟᱜ ᱛᱟᱠᱚᱣᱟ, ᱟᱨ ᱱᱩᱠᱩ ᱟᱵᱚᱨᱮᱱ ᱡᱟᱦᱟᱸ ᱟᱹᱫᱤᱵᱟᱹᱥᱤ ᱨᱮᱱ ᱡᱟᱦᱟᱸ ᱞᱤᱰᱟᱨ ᱠᱟᱱᱟ ᱠᱚ, ᱟᱹᱫᱤᱵᱟᱹᱥᱤ ᱨᱮᱱ ᱡᱟᱦᱟᱸ ᱱᱮᱛᱟ ᱠᱟᱱᱟ ᱠᱚ, ᱟᱵᱚᱣᱟᱜ ᱥᱚᱢᱟᱡᱽ ᱡᱟᱦᱟᱸ ᱠᱚ ᱱᱤᱛᱩᱣᱟᱹᱨ ᱛᱮ ᱠᱟᱱᱟ, ᱩᱱᱠᱩ ᱱᱚᱰᱮ ᱟᱠᱚ ᱪᱮᱫ ᱠᱚ ᱢᱮᱱᱫᱟ᱾ ᱛᱚ ᱱᱚᱣᱟ ᱟᱯᱮ ᱯᱮ ᱟᱸᱡᱚᱢ ᱠᱮᱫᱟ, ᱡᱟᱦᱟᱸ ᱫᱚ ᱩᱱᱠᱩ ᱯᱩᱨᱟᱹ ᱨᱟᱹᱜᱤ ᱟᱹᱲᱤᱥ ᱨᱮ ᱢᱮᱱᱟᱜ ᱠᱚᱣᱟ, ᱟᱨ ᱚᱱᱟ ᱠᱷᱟᱹᱛᱤᱨ ᱛᱮ ᱨᱟᱸᱪᱤ ᱨᱮ ᱟᱨ ᱱᱤᱭᱟᱹ ᱦᱚᱸᱠᱚ ᱢᱮᱱ ᱠᱟᱣᱫᱮᱭᱟ ᱡᱮ ᱵᱚᱞᱮ ᱟᱢ ᱱᱤᱱᱟᱹᱜ ᱫᱤᱱ ᱛᱮ ᱟᱜᱟᱨ ᱱᱚᱣᱟ ᱵᱟᱭᱟᱱ ᱵᱟᱢ ᱣᱟᱯᱟᱥᱮᱫ ᱠᱟᱱᱟ, ᱮᱱᱠᱷᱟᱱ ᱯᱩᱨᱟᱹ ᱟᱞᱮ ᱱᱚᱣᱟ ᱡᱷᱟᱲᱠᱷᱚᱸᱰ ᱫᱚ ᱪᱮᱫ, ᱯᱩᱨᱟᱹ ᱵᱷᱟᱨᱚᱛ ᱨᱮ ᱥᱮᱸᱜᱮᱞ ᱡᱩᱞᱩᱜᱼᱟ᱾ ᱱᱩᱠᱩ ᱠᱚᱣᱟᱜ ᱪᱮᱞᱮᱧᱡᱽ ᱠᱚ ᱢᱮᱱᱫᱟ, ᱟᱨ ᱫᱚᱨᱠᱟᱨ ᱦᱚᱸ ᱠᱟᱱᱟ᱾ ᱪᱮᱫᱟᱜ ᱥᱮ ᱛᱤᱦᱤᱧ ᱡᱟᱦᱟᱸ ᱠᱚ ᱢᱮᱛᱟ ᱠᱚ ᱠᱟᱱᱟ ᱟᱵᱚ ᱣᱚᱱᱣᱟᱥᱤ, ᱣᱚᱱᱣᱟᱥᱤ ᱡᱟᱦᱟᱸ ᱟᱹᱫᱤᱵᱟᱹᱥᱤ ᱨᱮᱭᱟᱜ ᱢᱩᱪᱟᱹᱫ ᱵᱚᱱ ᱨᱮᱭᱟᱜ ᱡᱟᱦᱟᱸ ᱱᱚᱣᱟ ᱠᱩᱨᱩᱢᱩᱴᱩ ᱠᱟᱱᱟ, ᱵᱚᱱᱣᱟᱥᱤ ᱢᱮᱱ ᱠᱟᱛᱮ ᱛᱤᱦᱤᱧ ᱵᱚᱱ ᱧᱮᱞᱮᱫ ᱠᱟᱱᱟ ᱵᱤᱨ ᱵᱩᱨᱩ ᱮᱠᱟᱞ ᱛᱮᱠᱚ ᱩᱡᱟᱹᱲ ᱤᱫᱤ, ᱩᱡᱟᱹᱲ मेरे सभी वनवासी, बड़े वनवासियों, भाइयों, आज जो वनवासी कुंभ, वनवासी, वनवासियों का ᱡᱟᱦᱟᱸ ᱱᱚᱣᱟ ᱵᱷᱤᱰᱤᱭᱳ ᱠᱞᱤᱯᱥ ᱯᱮ ᱧᱮᱞ ᱠᱮᱜᱼᱟ, ᱤᱱᱟᱹ ᱠᱟᱛᱮ ᱯᱟᱥᱮᱡ ᱯᱮ ᱵᱩᱡᱷᱟᱹᱣ ᱜᱮᱭᱟ ᱡᱮ ᱵᱚᱞᱮ ᱱᱚᱣᱟ ᱫᱚ ᱯᱩᱨᱟᱹ ᱩᱱᱤ ᱚᱢᱤᱛ ᱥᱟᱦ ᱟᱵᱚ ᱜᱨᱤᱦ ᱢᱚᱱᱛᱨᱤ ᱧᱩᱛᱩᱢ ᱛᱮ ᱟᱵᱚ ᱥᱟᱱᱛᱟᱞ ᱥᱚᱢᱩᱫᱟᱭ, ᱡᱟᱦᱟᱸ ᱫᱚ ST, ᱚᱱᱩᱥᱩᱪᱤᱛ ᱡᱚᱱᱡᱟᱛᱤ ᱡᱟᱦᱟᱸ ᱫᱚᱵᱚᱱ ᱞᱮᱠᱷᱟᱜ ᱠᱟᱱᱟ, ᱡᱟᱦᱟᱸ ᱫᱚ ᱟᱹᱫᱤᱵᱟᱹᱥᱤ, ᱱᱩᱠᱩ ᱠᱚ ᱟᱹᱰᱤ ᱜᱮ ᱨᱟᱹᱜᱤ ᱟᱹᱲᱤᱥ ᱦᱮᱱᱟᱜ ᱠᱚᱣᱟ, ᱡᱟᱦᱟᱸ ᱫᱚ ᱩᱱᱤᱭᱟᱜ ᱯᱩᱛᱞᱟ ᱨᱮ ᱟᱹᱰᱤ ᱟᱸᱴ ᱡᱩᱛᱟᱹ ᱛᱮ, ᱪᱟᱯᱯᱚᱞ ᱛᱮ ᱫᱟᱞ ᱠᱟᱛᱮ ᱟᱨ ᱩᱱᱤᱭᱟᱜ ᱯᱩᱛᱞᱟ ᱠᱚ ᱫᱚᱦᱚᱱ ᱠᱮᱫ ᱛᱟᱭᱟ᱾ ᱟᱨ ᱱᱚᱣᱟ ᱦᱚᱸᱠᱚ ᱢᱮᱛᱟᱭ ᱠᱟᱱᱟ, ᱡᱟᱵ ᱛᱟᱠ ᱟᱢ ᱱᱚᱣᱟ ᱡᱟᱦᱟᱸᱢ ᱵᱷᱟᱥᱚᱱ ᱵᱟᱡᱤ ᱟᱠᱟᱫᱼᱟ, ᱱᱚᱣᱟ ᱨᱮᱭᱟᱜ ᱣᱟᱯᱟᱥ ᱵᱟᱢ ᱦᱟᱛᱟᱣ ᱮᱫᱟ, ᱟᱨ ᱡᱟᱦᱟᱸ ᱟᱹᱫᱤᱵᱟᱹᱥᱤ ᱴᱷᱮᱱ ᱡᱩᱫᱤ ᱤᱠᱟᱹ ᱵᱟᱢ ᱠᱚᱭ ᱠᱟᱱᱟ, ᱛᱚ ᱱᱚᱣᱟ ᱡᱷᱟᱲᱠᱷᱚᱸᱰ ᱛᱮ ᱵᱟᱝᱞᱮ ᱵᱚᱞᱚ ᱦᱚᱪᱚᱣᱟᱢᱟ᱾